ᱟᱨ ᱢᱤᱫᱴᱟᱝ ᱱᱟᱣᱟ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱜᱼᱚ ᱱᱚᱝᱠᱟ ᱦᱟᱸᱜ ᱱᱤᱛᱚᱜ ᱫᱚᱞᱮ ᱞᱟᱦᱟ ᱜᱚᱫ ᱟᱠᱟᱱᱟ ᱱᱚᱣᱟ ᱡᱷᱟᱲᱠᱷᱚᱸᱰ ᱫᱤᱥᱚᱢ ᱨᱮᱱᱟᱜ ᱡᱟᱦᱟᱸ ᱢᱮᱛᱟᱜᱼᱟ ᱛᱮᱱᱩᱜᱷᱟᱴ ᱰᱮᱢ, ᱵᱳᱠᱟᱨᱳ ᱡᱮᱞᱟ ᱠᱟᱱᱟ ᱱᱟᱦᱟᱜ᱾ ᱟᱨ ᱚᱱᱟ ᱡᱟᱦᱟᱸ ᱞᱩᱜᱩᱵᱩᱨᱩ ᱠᱷᱚᱱ ᱞᱮ ᱨᱩᱣᱟᱹᱲ ᱠᱟᱱᱟ ᱛᱮᱦᱮᱧ ᱫᱚ᱾ ᱟᱫᱚ ᱨᱩᱣᱟᱹᱲ ᱚᱠᱛᱚ ᱨᱮ ᱱᱚᱣᱟ ᱦᱚᱨ ᱨᱮᱜᱮ ᱢᱮᱱᱟᱜᱼᱟ ᱛᱚ, ᱟᱫᱚ ᱚᱱᱟ ᱠᱟᱹᱡ ᱞᱮ ᱧᱮᱞ ᱛᱚᱨᱟᱭᱟ᱾ ᱟᱫᱚ ᱞᱮ ᱞᱟᱦᱟ ᱟᱠᱟᱱᱟ ᱟᱨ ᱫᱟᱜ ᱢᱟ ᱡᱟᱦᱟᱸ ᱠᱚ ᱢᱮᱛᱟᱜᱟᱜᱼᱟ ᱨᱤᱢᱤᱞ ᱥᱟᱶ ᱥᱚᱴᱟᱣ ᱠᱟᱱ ᱞᱮᱠᱟ ᱧᱮᱞᱚᱜ ᱠᱟᱱᱟ᱾ ᱟᱫᱚ ᱧᱮᱞᱟ ᱛᱤᱱᱟᱹᱜ ᱥᱚᱴᱟᱣ ᱠᱟᱱᱟ, ᱛᱤᱱᱟᱹᱜ ᱵᱟᱝ, ᱟᱹᱰᱤ ᱥᱮᱬᱟ ᱛᱮᱜᱮ ᱡᱟᱭᱜᱟ ᱢᱟ ᱧᱮᱞᱚᱜ ᱠᱟᱱᱟ, ᱛᱤᱱᱟᱹᱜ ᱥᱮᱬᱟ᱾ ᱟᱨ ᱞᱟᱛᱟᱨ ᱫᱚ ᱱᱟᱦᱟᱜ ᱚᱱᱠᱟ ᱫᱚ ᱱᱟᱦᱟᱜ ᱡᱟᱦᱟᱸ ᱨᱮ ᱡᱚᱨᱚᱜ ᱠᱟᱱᱟ ᱚᱸᱰᱮ ᱫᱚ ᱵᱟᱹᱧ ᱩᱫᱩᱜ ᱟᱵᱚᱱᱟ, ᱚᱸᱰᱮ ᱢᱟ ᱱᱟᱦᱟᱜ ᱦᱚᱞᱟ ᱵᱚ ᱧᱮᱞ ᱟᱠᱟᱫᱼᱟ ᱱᱟᱦᱟᱜ᱾ ᱛᱮᱦᱮᱧ ᱫᱚ ᱠᱷᱟᱹᱞᱤ ᱪᱮᱛᱟᱱ ᱰᱮᱢ ᱛᱮᱫ ᱵᱚ ᱧᱮᱞᱟ ᱱᱟᱦᱟᱜ᱾ ᱟᱨ ᱚᱸᱰᱮ ᱠᱷᱚᱱ ᱵᱚ ᱥᱮᱱᱚᱜᱼᱟ ᱯᱮᱴᱮᱨ ᱵᱟᱲᱮ ᱠᱚ, ᱟᱨ ᱚᱱᱟ ᱥᱟᱶᱛᱮ ᱨᱟᱡᱽ ᱨᱟᱯᱟᱜ ᱠᱚ ᱱᱟᱦᱟᱜ ᱵᱚ ᱥᱮᱱᱚᱜᱼᱟ᱾ ᱠᱚ ᱛᱟᱵᱚᱱ ᱱᱟᱦᱟᱜ ᱱᱚᱣᱟ ᱵᱷᱤᱰᱤᱭᱳ ᱯᱮ ᱧᱮᱞᱮᱫᱼᱟ ᱱᱟᱦᱟᱜ, ᱡᱟᱦᱟᱸᱭ ᱠᱚᱯᱮ ᱱᱟᱣᱟ ᱜᱮᱭᱟ ᱩᱱᱠᱩ ᱛᱟᱵᱚᱱ ᱥᱟᱵᱥᱠᱨᱟᱭᱤᱵ ᱟᱛᱮᱱ ᱜᱚᱲᱚ ᱥᱚᱦᱚᱫ ᱮᱢᱚᱜ ᱯᱮ, ᱟᱨ ᱚᱱᱟ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧᱟ ᱛᱟᱵᱚᱱ᱾ ᱟᱨ ᱡᱟᱦᱟᱸ ᱜᱷᱟᱱᱴᱤ ᱱᱟᱦᱟᱜ ᱛᱟᱵᱚᱱ ᱚᱸᱰᱮ ᱢᱮᱱᱟᱜᱼᱟ, ᱠᱟᱹᱡ ᱜᱷᱟᱱᱴᱤ ᱠᱟᱹᱡ ᱚᱛᱟ ᱛᱚᱨᱟᱣᱟᱜ ᱯᱮ, ᱡᱟᱦᱟᱸ ᱞᱮᱠᱟ ᱤᱧ ᱡᱟᱦᱟᱸ ᱞᱮᱠᱟᱧ ᱵᱟᱲᱟᱭ ᱫᱟᱲᱮᱭᱟᱜᱼᱟ, ᱴᱤᱝ ᱴᱤᱝ ᱟᱸᱡᱚᱢᱟᱹᱧ᱾ ᱟᱫᱚ ᱟᱯᱮ ᱦᱚᱸ ᱛᱚᱵᱮ ᱱᱟᱦᱟᱜ ᱠᱟᱹᱡ ᱚᱛᱟ ᱛᱚᱨᱟᱣᱟᱜ ᱯᱮ᱾ ᱟᱨ ᱱᱚᱣᱟ ᱛᱟᱵᱚᱱ ᱡᱟᱦᱟᱸ ᱯᱮ ᱧᱮᱞᱮᱜᱼᱟ ᱱᱟᱦᱟᱜ, ᱱᱚᱱᱛᱮ ᱞᱟᱛᱟᱨ, ᱚᱱᱛᱮ ᱫᱚ ᱦᱚᱞᱟ ᱱᱚᱛᱮ ᱨᱮᱭᱟᱲ ᱦᱩᱭᱩᱜ ᱠᱟᱱ ᱛᱟᱦᱮᱸᱫ, ᱟᱨ ᱱᱤᱛᱚᱜ ᱢᱟ ᱪᱮᱛᱟᱱ ᱨᱮ ᱢᱮᱱᱟᱜ ᱟᱠᱟᱫ ᱞᱮᱭᱟ ᱱᱟᱦᱟᱜ, ᱟᱫᱚ ᱚᱱᱠᱟ ᱢᱟ ᱵᱟᱵᱚᱱ ᱧᱮᱞ ᱫᱟᱲᱮᱭᱟᱜᱼᱟ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱯᱩᱨᱟᱹ ᱟᱹᱰᱤ ᱢᱟᱨᱟᱝ ᱛᱮᱠᱚ ᱛᱚᱞ ᱟᱠᱟᱫᱼᱟ, ᱡᱟᱦᱟᱸ ᱱᱚᱛᱮ ᱧᱮᱞᱚᱜ ᱠᱟᱱᱟ᱾ ᱩᱱᱟᱹᱜ ᱥᱮᱬᱟ ᱫᱚ ᱢᱟᱱᱮ ᱧᱮᱞ ᱛᱮᱦᱚᱸ ᱵᱟᱭ ᱯᱩᱨᱟᱹᱜ ᱠᱟᱱᱟ᱾ ᱟᱨ ᱧᱮᱞ ᱞᱟᱛᱟᱨ ᱟᱹᱰᱤ ᱱᱟᱯᱟᱭ ᱧᱮᱞᱚᱜ ᱠᱟᱱᱟ ᱟᱨ ᱪᱮᱛᱟᱱ ᱦᱚᱸ ᱟᱹᱰᱤ ᱱᱟᱯᱟᱭ ᱧᱮᱞᱚᱜ ᱠᱟᱱᱟ᱾ ᱟᱨ ᱩᱱᱟᱹᱜ ᱥᱟᱺᱜᱤᱧ ᱨᱮ ᱢᱮᱱᱟᱜ ᱫᱚ, ᱦᱟᱱᱟ ᱯᱟᱦᱴᱟ ᱵᱩᱨᱩ ᱡᱟᱦᱟᱸ ᱢᱮᱱᱟᱜᱼᱟ, ᱚᱱᱟ ᱵᱟᱭ ᱧᱮᱞᱚᱜ ᱠᱟᱱᱟ᱾ ᱟᱫᱚ ᱡᱟᱦᱟᱱᱟᱜ ᱥᱚᱢᱩᱫᱨᱚ ᱢᱟᱱᱮ ᱨᱤᱢᱤᱞ ᱥᱟᱞᱟᱜ ᱢᱮᱥᱟ ᱟᱠᱟᱱ ᱞᱮᱠᱟ, ᱚᱱᱟ ᱰᱮᱢ ᱫᱟᱜ ᱛᱟᱭ ᱚᱱᱠᱟ ᱜᱮ ᱧᱮᱞᱚᱜ ᱠᱟᱱᱟ᱾ ᱟᱨ ᱢᱮᱥᱟ ᱟᱠᱟᱱᱟ ᱚᱱᱠᱟ ᱜᱮ᱾ ᱟᱫᱚ ᱩᱱᱟᱹᱜ ᱥᱮᱬᱟ ᱜᱮᱭᱟ ᱯᱟᱞᱮᱱ, ᱚᱱᱟ ᱢᱮᱱᱛᱮ ᱚᱱᱠᱟ ᱧᱮᱞᱚᱜ ᱠᱟᱱᱟ, ᱵᱟᱝᱠᱷᱟᱱ ᱫᱚ ᱦᱩᱱᱟᱹᱝ ᱵᱟᱭ ᱧᱮᱞᱚᱜᱼᱟ᱾ ᱦᱳᱭ, ᱱᱚᱰᱮ ᱱᱟᱦᱟᱜ ᱟᱫᱚ ᱨᱮᱭᱟᱲᱚᱜ ᱞᱮ ᱦᱮᱡ ᱟᱠᱟᱱᱟ᱾ ᱱᱚᱣᱟ ᱱᱤᱛᱚᱜ ᱫᱚ ᱥᱮᱴᱮᱨ ᱦᱩᱭ ᱠᱟᱱᱟ ᱨᱟᱡᱽᱨᱟᱯᱟᱜ᱾ ᱟᱫᱚ ᱚᱸᱰᱮ ᱱᱟᱦᱟᱜ ᱜᱟᱰᱟ ᱨᱮ ᱛᱩᱯᱩᱱ ᱵᱟᱠᱷᱨᱟ, ᱦᱳᱭ, ᱛᱩᱯᱩᱱ ᱟᱛᱮ ᱱᱟᱦᱟᱜ ᱡᱟᱦᱮᱨ ᱜᱟᱲ ᱥᱮᱫ ᱞᱮ ᱥᱮᱱᱚᱜᱼᱟ᱾ ᱟᱫᱚ ᱱᱚᱜᱼᱚ ᱱᱚᱝᱠᱟ ᱱᱟᱦᱟᱜ᱾ ᱟᱫᱚ ᱱᱚᱰᱮᱱᱤᱡ ᱢᱤᱫᱴᱮᱡ ᱵᱟᱵᱟ ᱦᱚᱲ ᱵᱚ ᱧᱟᱢ ᱟᱠᱟᱫᱮᱭᱟ᱾ ᱟᱫᱚ ᱟᱡ ᱠᱟᱹᱡ ᱵᱚ ᱠᱩᱞᱤ ᱧᱚᱜᱮᱭᱟ ᱱᱚᱰᱮᱱᱟᱜ ᱨᱟᱡᱽᱨᱟᱯᱟᱜ ᱨᱮᱱᱟᱜ ᱪᱮᱫ ᱞᱮᱠᱟ᱾ ᱵᱟᱵᱟ ᱦᱚᱲ, ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ᱾ ᱦᱮᱸ, ᱤᱧᱟᱹᱜ ᱦᱚᱸ ᱧᱮᱞᱚᱜ ᱠᱟᱱ ᱜᱮᱛᱤᱧᱟ᱾ ᱦᱳᱭ, ᱦᱳᱭ᱾ ᱟᱪᱪᱷᱟ, ᱟᱨ ᱱᱚᱰᱮ ᱱᱚᱣᱟ ᱜᱟᱰᱟ ᱧᱩᱛᱩᱢ ᱫᱚ ᱱᱟᱦᱟᱜ ᱪᱮᱫ ᱵᱚ ᱢᱮᱛᱟᱜᱼᱟ? ᱱᱚᱣᱟ ᱫᱚ ᱵᱷᱮᱸᱰᱟ ᱜᱟᱰᱟ ᱜᱮᱞᱮ ᱢᱮᱛᱟᱣᱟᱜᱼᱟ᱾ ᱟᱪᱪᱷᱟ᱾ ᱦᱮᱸ᱾ ᱟᱵᱚ ᱨᱟᱡᱽᱨᱟᱯᱟᱜ, ᱦᱮᱸ, ᱡᱟᱦᱟᱱᱟᱜ ᱨᱟᱡᱽᱨᱟᱯᱟᱜ ᱟᱵᱚ ᱵᱷᱮᱸᱰᱟ ᱢᱮᱱᱟᱜᱼᱟ᱾ ᱜᱟᱰᱟ᱾ ᱦᱳᱭ, ᱨᱟᱡᱽᱨᱟᱯᱟᱜ ᱫᱚ ᱦᱟᱱᱟ ᱫᱚ ᱰᱚᱰᱚ ᱱᱟᱹᱭ ᱞᱮ ᱢᱮᱛᱟᱣᱟᱜᱼᱟ᱾ ᱚᱸᱰᱮ ᱜᱮ ᱢᱤᱞᱟᱹᱣ ᱠᱟᱱᱟ ᱛᱩᱯᱩᱱᱚᱜ ᱜᱷᱟᱴ᱾ ᱟᱪᱪᱷᱟ, ᱦᱮᱸ, ᱚᱸᱰᱮ ᱜᱮ, ᱚᱱᱟ ᱥᱤᱲᱦᱤ ᱴᱷᱮᱡ᱾ ᱦᱳᱭ, ᱦᱳᱭ᱾ ᱦᱮᱸ, ᱚᱸᱰᱮ᱾ ᱟᱨ ᱚᱱᱟ ᱪᱮᱛᱟᱱ ᱨᱮᱜᱮ ᱢᱮᱱ ᱢᱚᱱᱫᱤᱨ᱾ ᱦᱮᱸ᱾ ᱟᱨ ᱟᱵᱚ ᱱᱚᱣᱟ ᱢᱚᱱᱫᱤᱨ ᱫᱚ ᱱᱟᱦᱟᱜ ᱡᱟᱦᱟᱸ ᱟᱵᱚ ᱟᱨ ᱫᱷᱚᱨᱚᱢ ᱜᱟᱲ ᱫᱚ ᱱᱚᱣᱟ ᱯᱩᱨᱩᱵ ᱧᱚᱜ ᱥᱮᱫ, ᱱᱚᱣᱟ ᱟᱲᱮ ᱜᱮ ᱚᱸᱰᱮ ᱢᱮᱱᱟᱜᱼᱟ᱾ ᱱᱚᱰᱮ ᱫᱚ ᱱᱟᱦᱟᱜ ᱨᱟᱡᱽᱨᱟᱯᱟᱜ ᱫᱚ ᱪᱮᱫ ᱧᱟᱢ ᱵᱚᱱ ᱧᱩᱛᱩᱢᱟᱜ ᱠᱟᱱᱟ ᱚᱸᱰᱮ ᱫᱚ ᱱᱟᱦᱟᱜ? ᱯᱷᱩᱞ ᱯᱨᱚᱥᱟᱫᱤ ᱯᱩᱡᱟᱹ, ᱩᱢ ᱥᱟᱯᱷᱟ ᱵᱟᱲᱟ ᱠᱟᱛᱮ᱾ ᱟᱨ ᱪᱮᱫ ᱞᱟᱹᱜᱤᱫ ᱚᱱᱟ ᱫᱚᱵᱚ ᱧᱩᱛᱩᱢᱟᱜ ᱠᱟᱱᱟ ᱨᱟᱡᱽᱨᱟᱯᱟᱜ ᱢᱮᱱᱛᱮ? ᱨᱟᱡᱽᱨᱟᱯᱟᱜ ᱫᱚ ᱪᱮᱫ ᱧᱟᱢ ᱵᱚᱱ ᱧᱩᱛᱩᱢᱟᱜ ᱠᱟᱱᱟ? ᱱᱚᱣᱟ ᱫᱷᱚᱨᱚᱢ ᱜᱟᱲ ᱠᱟᱱ ᱛᱟᱵᱚᱣᱟ᱾ ᱚ᱾ ᱦᱮᱸ᱾ ᱟᱨ ᱢᱟᱱᱫᱤᱨ ᱦᱚᱸ ᱠᱟᱱᱟ᱾ ᱢᱚᱱᱫᱤᱨ, ᱦᱳᱭ᱾ ᱦᱮᱸ᱾ ᱟᱨ ᱱᱚᱰᱮ ᱫᱚ ᱱᱟᱦᱟᱜ ᱛᱩᱯᱩᱱᱟᱹᱭ ᱜᱷᱟᱴ ᱛᱟᱵᱚᱱ ᱱᱟᱦᱟᱜ᱾ ᱦᱮᱸ, ᱛᱩᱯᱩᱱᱚᱜ ᱜᱷᱟᱴ ᱦᱚᱸ ᱢᱮᱱᱟᱜᱼᱟ᱾ ᱦᱳᱭ, ᱥᱮᱫᱟᱭᱟᱜ᱾ ᱟᱫᱚ ᱚᱱᱟ ᱦᱤᱥᱟᱹᱵ ᱛᱮ ᱥᱮᱫᱟᱭᱟᱜ᱾ ᱦᱮᱸ᱾ ᱱᱚᱣᱟ ᱫᱚ ᱱᱟᱦᱟᱜ ᱠᱟᱱ ᱜᱮᱭᱟ᱾ ᱦᱳᱭ, ᱨᱟᱡᱽᱨᱟᱯᱟᱜ ᱢᱮᱱᱛᱮ ᱵᱚ ᱢᱮᱛᱟᱜ ᱠᱟᱱᱟ᱾ ᱦᱮᱸ᱾ ᱚᱱᱟ ᱨᱮᱱᱟᱜ ᱠᱟᱹᱦᱱᱤ ᱦᱚᱸ ᱢᱮᱱᱟᱜ ᱟᱠᱟᱫ ᱫᱚ, ᱟᱫᱚ ᱟᱫᱚ ᱠᱟᱹᱦᱱᱤ ᱫᱚ ᱵᱟᱹᱞᱤᱧ ᱵᱟᱲᱟᱭᱟ ᱩᱱᱟᱹᱜ ᱫᱚ᱾ ᱟᱪᱪᱷᱟ, ᱦᱮᱸ, ᱠᱷᱟᱹᱞᱤ ᱧᱩᱛᱩᱢ ᱛᱮᱫ ᱠᱷᱟᱹᱞᱤ ᱞᱤᱧ ᱵᱟᱲᱟᱭᱟ᱾ ᱦᱳᱭ, ᱟᱭᱢᱟ ᱥᱟᱨᱦᱟᱣ, ᱚᱱᱠᱟ ᱢᱟ ᱢᱮᱱᱟᱜ ᱟᱠᱟᱫ ᱜᱮᱭᱟ᱾ ᱟᱨ ᱟᱹᱛᱩ ᱛᱟᱵᱤᱱ ᱫᱚ? ᱟᱹᱛᱩ ᱛᱟᱹᱞᱤᱧ ᱱᱚᱰᱮ ᱯᱤᱯᱲᱟ ᱡᱟᱨᱟ᱾ ᱟᱨ ᱧᱩᱛᱩᱢ? ᱱᱤᱨᱢᱚᱞ ᱢᱟᱹᱡᱷᱤ᱾ ᱦᱳᱭ, ᱦᱳᱭ᱾ ᱟᱪᱪᱷᱟ, ᱯᱟᱹᱨᱤᱥ ᱠᱚᱫᱚ ᱱᱟᱦᱟᱜ? ᱴᱩᱰᱩ᱾ ᱥᱚᱵ ᱚᱸᱰᱮ ᱨᱮᱠᱚᱨᱰᱤᱝ᱾ ᱦᱳᱭ, ᱦᱳᱭ᱾ ᱵᱟᱸᱫᱟ ᱯᱤᱯᱲᱟ ᱡᱟᱨᱟ᱾ ᱡᱟᱦᱟᱸ ᱵᱟᱵᱟ ᱦᱚᱲ ᱥᱟᱞᱟᱜ ᱧᱟᱯᱟᱢ ᱛᱮ ᱟᱹᱰᱤ ᱨᱟᱹᱥᱠᱟᱹ ᱟᱹᱭᱠᱟᱹᱣ ᱮᱱᱟ᱾ ᱟᱵᱟᱨ ᱵᱚᱪᱷᱚᱨ ᱥᱟᱞ ᱨᱮ ᱦᱤᱡᱩᱜ ᱯᱮᱥᱮ ᱱᱟᱦᱟᱜ᱾ ᱦᱳᱭ, ᱦᱳᱭ᱾ ᱦᱮᱸ᱾ ᱠᱷᱟᱹᱞᱤ ᱱᱚᱣᱟ ᱟᱞᱚ ᱦᱤᱲᱤᱧᱚᱜ ᱢᱟ᱾ ᱦᱳᱭ᱾ ᱦᱳᱭ, ᱢᱟ ᱛᱚᱵᱮ, ᱟᱞᱮ ᱠᱟᱹᱡ ᱞᱮ ᱛᱩᱯᱩ ᱵᱟᱲᱟᱜᱼᱟ᱾ ᱦᱮᱸ᱾ ᱦᱳᱭ᱾ ᱱᱚᱜᱼᱚᱭ ᱫᱟᱜ ᱵᱮᱱ ᱧᱮᱞ ᱠᱮᱫᱟ, ᱛᱤᱱᱟᱹᱜ ᱥᱟᱯᱷᱟ ᱢᱮᱱᱟᱜᱼᱟ, ᱨᱤᱲᱤᱢ ᱨᱤᱲᱤᱢ᱾ ᱦᱳᱭ᱾ ᱱᱚᱣᱟ ᱫᱟᱜ ᱜᱮ ᱧᱩ ᱦᱚᱸ ᱥᱚᱵ ᱞᱮᱠᱟ᱾ ᱦᱳᱭ᱾ ᱟᱨ ᱵᱟᱲᱦᱤᱭᱟ ᱵᱩᱡᱷᱟᱹᱜᱼᱟ, ᱠᱷᱩᱜ ᱢᱟᱸᱫᱟ ᱠᱚ ᱵᱟᱭ ᱧᱟᱢᱟ᱾ ᱦᱳᱭ᱾ ᱠᱚ ᱨᱮᱭᱟᱲᱚᱜ ᱠᱟᱱᱟ, ᱟᱹᱰᱤ ᱪᱮᱦᱨᱟ ᱜᱮ ᱟᱹᱭᱠᱟᱹᱜ ᱠᱟᱱᱟ᱾ ᱦᱟᱸᱰᱮ ᱡᱟᱦᱟᱸ ᱞᱮᱠᱟ ᱟᱵᱚ ᱧᱮᱞ ᱞᱮᱜᱼᱟ ᱱᱟᱦᱟᱜ, ᱱᱚᱰᱮ ᱦᱚᱸ ᱚᱱᱠᱟ ᱜᱮ᱾ ᱱᱚᱰᱮ ᱦᱚᱸ ᱟᱹᱰᱤ ᱫᱟᱜ ᱠᱚ ᱨᱤᱞᱟᱹᱢᱟᱞᱟ ᱜᱮ ᱧᱮᱞᱚᱜ ᱠᱟᱱᱟ᱾ ᱪᱟᱹᱴᱟᱹᱱᱤ ᱜᱮ ᱱᱟᱦᱟᱜ ᱱᱚᱛᱮ ᱫᱚ ᱜᱚᱴᱟ ᱜᱮ ᱧᱮᱞᱚᱜ ᱠᱟᱱᱟ, ᱪᱟᱹᱴᱟᱹᱱᱤ ᱜᱮ᱾ ᱟᱵᱚ ᱥᱮᱫ ᱫᱚ ᱚᱱᱠᱟ ᱫᱚ ᱟᱹᱰᱤ ᱠᱚᱢ ᱢᱮᱱᱟᱜ ᱟᱠᱟᱫᱼᱟ, ᱱᱚᱛᱮ ᱫᱚ ᱰᱷᱮᱨ ᱜᱮ ᱢᱮᱱᱟᱜ ᱟᱠᱟᱫᱼᱟ᱾ ᱟᱫᱚ ᱫᱟᱜ ᱠᱚᱦᱚᱸ ᱜᱮ ᱨᱤᱞᱟᱹᱢᱟᱞᱟ ᱜᱮ ᱧᱮᱞᱚᱜ ᱠᱟᱱᱟ, ᱨᱮᱭᱟᱲ ᱠᱚᱦᱚᱸ ᱜᱮ ᱟᱹᱰᱤ ᱯᱷᱟᱨᱪᱟ ᱜᱮ, ᱪᱮᱫᱟᱜ ᱥᱮ ᱢᱟᱱᱮ ᱯᱩᱨᱪᱷᱟᱹ ᱜᱮ ᱫᱟᱜ ᱧᱮᱞᱚᱜ ᱠᱟᱱᱟ᱾ ᱛᱚᱵᱮ ᱱᱚᱰᱮ ᱠᱷᱚᱱ ᱨᱮᱭᱟᱲ ᱵᱟᱲᱟ ᱠᱟᱛᱮ ᱱᱟᱦᱟᱜ ᱥᱮᱱ ᱦᱩᱭᱩᱜᱼᱟ᱾ ᱟᱨ ᱛᱚᱵᱮ ᱱᱤᱛᱚᱜ ᱫᱚ ᱱᱚᱰᱮ ᱵᱚ ᱛᱟᱺᱜᱤ ᱧᱚᱜᱟ᱾ ᱟᱨ ᱱᱤᱛᱚᱜ ᱫᱚ ᱱᱟᱦᱟᱜ ᱱᱚᱰᱮ ᱞᱮ ᱦᱮᱡ ᱟᱠᱟᱱᱟ᱾ ᱱᱚᱰᱮ ᱠᱟᱹᱡ ᱟᱹᱰᱤᱜᱟᱱ ᱴᱟᱭᱤᱢ ᱦᱩᱭᱱᱟ, ᱟᱫᱚ ᱡᱚᱢ ᱵᱟᱲᱟ ᱧᱚᱜ ᱠᱮᱜᱼᱟ ᱞᱮ᱾ ᱟᱨ ᱡᱚᱢ ᱵᱟᱲᱟ ᱠᱟᱛᱮ ᱚᱠᱛᱚ ᱠᱚ ᱧᱮᱞ ᱠᱟᱛᱮ ᱱᱟᱦᱟᱜ ᱥᱮᱱ ᱦᱩᱭᱩᱜᱼᱟ᱾ ᱱᱚᱰᱮ ᱟᱞᱮ ᱯᱮ ᱦᱚᱲ ᱜᱮ ᱱᱟᱦᱟᱜ ᱢᱮᱱᱟᱜ ᱟᱠᱟᱫ ᱞᱮᱭᱟ᱾ ᱟᱨ ᱫᱷᱟᱨᱟ ᱠᱚ ᱮᱴᱟᱜ ᱠᱚᱨᱮ ᱢᱮᱱᱟᱜ ᱟᱠᱟᱫ ᱠᱚᱣᱟ, ᱵᱟᱠᱚ ᱦᱮᱡ ᱟᱠᱟᱱᱟ᱾ ᱟᱫᱚ ᱟᱯᱟᱱ ᱟᱹᱯᱤᱱ ᱜᱮ ᱱᱟᱦᱟᱜ ᱚᱱᱟ ᱠᱚ ᱟᱹᱜᱩ ᱩᱛᱟᱹᱨ ᱟᱠᱟᱫᱼᱟ᱾ ᱚᱱᱮ ᱚᱱᱠᱟ ᱠᱚ ᱮᱢ ᱟᱠᱟᱫᱼᱟ ᱱᱟᱦᱟᱜ᱾ ᱠᱷᱟᱹᱞᱤ ᱫᱟᱹᱞ, ᱟᱹᱞᱩ ᱵᱷᱟᱡᱟ ᱟᱨ ᱯᱟᱢᱯᱚᱲ ᱱᱟᱦᱟᱜ᱾ ᱱᱚᱰᱮ ᱫᱚ ᱢᱮᱱᱟᱜᱼᱟ ᱵᱟᱨᱜᱮᱞ 10 ᱴᱟᱠᱟ᱾ ᱱᱚᱰᱮ ᱫᱚ ᱱᱟᱦᱟᱜ᱾ ᱟᱨ ᱰᱷᱮᱨ ᱫᱚ ᱵᱟᱝ, ᱟᱵᱚ ᱥᱮᱫ ᱞᱮᱠᱟ ᱫᱚ ᱵᱟᱝ, ᱱᱚᱰᱮ ᱠᱟᱹᱡ ᱟᱞᱟᱜᱽ ᱜᱮᱭᱟ ᱱᱚᱛᱮ ᱫᱚ᱾ ᱟᱨ ᱮᱴᱟᱜ ᱠᱚᱨᱮ ᱢᱟ ᱢᱤᱫᱴᱮᱱ ᱜᱮ ᱫᱟᱹᱞ, ᱟᱨ ᱪᱮᱫ ᱠᱚ ᱢᱮᱛᱟᱜᱼᱟ, ᱚᱸᱰᱮ ᱠᱚ ᱥᱚᱲᱮᱭᱟ, ᱥᱚᱲᱮ ᱢᱤᱫᱴᱷᱮᱱ ᱠᱚ ᱫᱩᱞᱟᱢᱟ᱾ ᱟᱨ ᱯᱷᱩᱲᱩᱜ ᱠᱚᱫᱚ ᱱᱚᱛᱮ ᱫᱚ ᱱᱟᱦᱟᱜ ᱵᱟᱭ ᱧᱟᱢᱚᱜᱼᱟ, ᱜᱤᱱᱟᱹ ᱠᱚ᱾ ᱟᱨ ᱟᱵᱚ ᱫᱚ ᱚᱱᱛᱮ ᱫᱚ ᱜᱤᱱᱟᱹ ᱯᱟᱸᱡᱟ, ᱱᱚᱛᱮ ᱫᱚ ᱱᱟᱦᱟᱜ ᱵᱟᱭ ᱧᱟᱢᱚᱜᱼᱟ᱾ ᱛᱚᱵᱮ ᱟᱞᱮ ᱫᱚᱞᱮ ᱡᱚᱢ ᱞᱮᱜᱮ ᱱᱟᱦᱟᱜ᱾ ᱟᱫᱚ ᱡᱚᱢ ᱦᱩᱭᱩᱜ ᱠᱟᱱᱟ, ᱞᱮᱸᱜᱟ ᱛᱤ ᱛᱮ ᱡᱚᱢ ᱦᱩᱭᱩᱜ ᱠᱟᱱᱟ ᱱᱟᱦᱟᱜ, ᱡᱚᱡᱚᱢ ᱛᱤ ᱛᱮᱢᱟ ᱵᱟᱞᱮ ᱡᱚᱢ ᱫᱟᱲᱮᱭᱟᱜ ᱠᱟᱱᱟ᱾ ᱱᱚᱛᱮ ᱢᱟᱱᱟ ᱜᱮᱭᱟ, ᱞᱮᱸᱜᱟ ᱛᱤ ᱛᱮᱞᱮ ᱡᱚᱢᱮᱜᱼᱟ᱾ ᱞᱮᱸᱜᱟ ᱛᱤ ᱛᱮ ᱡᱚᱢ ᱟᱞᱮ ᱡᱚᱛᱚ ᱦᱚᱲ᱾ ᱱᱤᱛᱚᱜ ᱫᱚ ᱱᱟᱦᱟᱜ ᱱᱚᱰᱮ ᱥᱮᱴᱮᱨ ᱨᱟᱡᱽ ᱨᱟᱯᱟᱜ᱾ ᱟᱨ ᱜᱟᱰᱟ ᱦᱚᱸ ᱛᱟᱭ ᱱᱚᱰᱮ ᱟᱹᱰᱤ ᱠᱚ ᱠᱚᱨᱟᱣ ᱟᱠᱟᱫ, ᱢᱟᱱᱮ ᱱᱚᱰᱮ ᱚᱱᱠᱟᱢ ᱛᱟᱲᱟᱢ ᱦᱤᱡᱩᱜᱼᱟ, ᱟᱫᱚ ᱜᱟᱰᱟ ᱦᱟᱱᱛᱮᱢ ᱧᱮᱞᱟ, ᱱᱚᱛᱮ ᱫᱚ ᱵᱟᱹᱱᱩᱜ ᱞᱮᱠᱟ ᱟᱹᱭᱠᱟᱹᱜ ᱠᱟᱱᱟ᱾ ᱟᱨ ᱱᱚᱰᱮ ᱫᱚ ᱜᱟᱰᱟ ᱢᱮᱱᱟᱜᱼᱟ᱾ ᱛᱚ ᱵᱮᱠ ᱠᱮᱢᱮᱨᱟ ᱠᱟᱹᱡ ᱵᱚᱱ ᱧᱮᱞ, ᱱᱚᱜᱼᱚ ᱱᱚᱝᱠᱟ ᱧᱮᱞ ᱯᱮ ᱛᱟᱵᱚᱱ, ᱞᱟᱛᱟᱨ ᱫᱚ ᱜᱟᱰᱟ ᱱᱟᱦᱟᱜ ᱢᱮᱱᱟᱜ ᱟᱠᱟᱫ ᱞᱟᱛᱟᱨ ᱫᱚ᱾ ᱟᱨ ᱱᱚᱰᱮ ᱫᱚ ᱱᱚᱜᱼᱚ ᱱᱚᱝᱠᱟ ᱛᱟᱵᱚᱱ ᱠᱷᱟᱹᱞᱤ ᱤᱭᱟᱹ ᱠᱚᱜᱮ, ᱢᱟᱱᱮ ᱯᱩᱞ ᱟᱠᱟᱫᱼᱟ ᱠᱚ᱾ ᱱᱚᱜᱼᱚ ᱱᱤᱱᱟᱹᱜ ᱦᱩᱰᱤᱧ ᱛᱮᱜᱮ ᱫᱟᱜ ᱫᱚ ᱥᱮᱱᱚᱜ ᱠᱟᱱᱟ᱾ ᱟᱨ ᱱᱚᱛᱮ ᱦᱚᱸ ᱚᱱᱠᱟ ᱜᱮ, ᱦᱟᱱᱛᱮ ᱫᱚ ᱚᱱᱠᱟ ᱫᱟᱜ ᱦᱤᱡᱩᱜ ᱠᱟᱱᱟ᱾ ᱟᱨ ᱚᱱᱟ ᱛᱟᱞᱟ ᱨᱮᱜᱮ ᱱᱚᱰᱮ ᱫᱚ ᱢᱮᱱᱟᱜᱼᱟ ᱟᱨ ᱜᱟᱰᱟ, ᱟᱨ ᱚᱱᱟ ᱪᱮᱛᱟᱱ ᱨᱮᱜᱮ ᱯᱩᱞ ᱟᱠᱟᱱᱟ ᱱᱟᱦᱟᱜ᱾ ᱢᱟᱱᱮ ᱱᱚᱝᱠᱟ ᱫᱚ ᱯᱟᱨᱚᱢᱚᱜ ᱠᱟᱱᱟ, ᱫᱚ ᱵᱟᱭ ᱵᱟᱰᱟᱭ ᱞᱮᱱᱟ ᱤᱧ ᱯᱟᱨᱚᱢᱚᱜ ᱠᱟᱱᱟ ᱢᱮᱱᱛᱮ, ᱜᱟᱰᱟᱧ ᱯᱟᱨᱚᱢᱚᱜ ᱠᱟᱱᱟ ᱢᱮᱱᱛᱮ᱾ ᱱᱚᱝᱠᱟ ᱛᱮᱧ ᱯᱟᱨᱚᱢ ᱦᱮᱡ ᱮᱱᱟ, ᱢᱟᱱᱮ ᱵᱟᱹᱧ ᱟᱹᱭᱠᱟᱹᱣ ᱫᱟᱲᱮᱭᱟᱫᱟ, ᱟᱫᱚ ᱤᱧ ᱜᱟᱰᱟᱧ ᱯᱟᱨᱚᱢᱚᱜ ᱠᱟᱱᱟ ᱢᱮᱱᱛᱮ᱾ ᱟᱫᱚᱧ ᱠᱩᱞᱤ ᱠᱮᱫ ᱠᱤᱱᱟ, ᱟᱫᱚ ᱠᱤᱱᱟ ᱱᱚᱰᱮ ᱱᱚᱜᱼᱚ ᱱᱚᱝᱠᱟ ᱜᱟᱰᱟ ᱠᱤᱱ ᱢᱮᱱᱮᱫᱼᱟ, ᱛᱚᱵᱮ ᱡᱟᱧ ᱧᱮᱞ ᱡᱚᱝ ᱠᱟᱱᱟ ᱫᱚ ᱜᱟᱰᱟ ᱱᱚᱝᱠᱟ ᱛᱮ, ᱜᱟᱰᱟ ᱪᱮᱛᱟᱱ ᱛᱮ ᱛᱟᱲᱟᱢ ᱠᱟᱜᱼᱟ ᱞᱮ᱾ ᱱᱚᱣᱟ ᱡᱟᱦᱟᱸ ᱫᱚ ᱛᱷᱟᱭᱞᱮᱱᱰ ᱡᱟᱦᱟᱸ ᱠᱚ ᱢᱮᱛᱟᱜᱼᱟ, ᱛᱷᱟᱭᱞᱮᱱᱰ ᱨᱮ ᱡᱟᱦᱟᱸ ᱟᱵᱚ ᱜᱟᱰᱟ ᱪᱮᱛᱟᱱ ᱨᱮᱜᱮ ᱚᱲᱟᱜ ᱠᱚ ᱟᱨ ᱫᱚᱠᱟᱱ ᱠᱚ ᱰᱚᱸᱜᱟ ᱪᱮᱛᱟᱱ ᱨᱮ ᱡᱟᱦᱟᱸ ᱞᱮᱠᱟ, ᱱᱚᱰᱮ ᱦᱚᱸ ᱴᱷᱤᱠ ᱚᱱᱟ ᱞᱮᱠᱟ ᱜᱮ, ᱱᱚᱰᱮ ᱦᱚᱸ ᱚᱱᱠᱟ ᱜᱮ ᱟᱹᱭᱠᱟᱹᱜ ᱠᱟᱱᱟ᱾ ᱟᱫᱚ ᱥᱮᱴᱮᱨ ᱜᱚᱫ ᱠᱟᱱᱟᱞᱮ ᱱᱟᱦᱟᱜ ᱟᱨ ᱟᱵᱚᱣᱟᱜ ᱡᱟᱦᱮᱨ ᱜᱟᱲ ᱥᱮᱫ ᱟᱨ ᱠᱟᱹᱴᱤᱡ ᱧᱚᱜ ᱟᱹᱣᱨᱤ ᱞᱮ ᱥᱮᱴᱮᱨᱚᱜᱼᱟ᱾ ᱟᱨ ᱚᱱᱛᱮ ᱱᱟᱦᱟᱜ ᱞᱮ ᱱᱚᱜᱼᱚᱭ ᱞᱮ ᱨᱟᱠᱟᱵ ᱤᱫᱤᱜ ᱠᱟᱱᱟ ᱱᱟᱦᱟᱜ᱾ ᱱᱤᱛᱚᱜ ᱫᱚ ᱜᱟᱰᱟ ᱠᱷᱚᱱᱞᱮ ᱨᱟᱠᱟᱵ ᱮᱱᱟ, ᱱᱚᱜᱼᱚᱭ ᱱᱟᱦᱟᱜ ᱩᱴᱷᱟᱹᱱᱤ ᱨᱟᱠᱟᱵ ᱤᱫᱤᱜ ᱠᱟᱱᱟᱞᱮ᱾ ᱨᱟᱠᱟᱵ ᱪᱟᱵᱟ ᱩᱛᱟᱹᱨ ᱟᱠᱟᱱᱟ, ᱱᱚᱜᱼᱚᱭ ᱠᱟᱹᱡ ᱧᱚᱜ ᱩᱴᱷᱟᱹᱱᱤ ᱢᱮᱱᱟᱜᱼᱟ ᱱᱟᱦᱟᱜ᱾ ᱟᱨ ᱚᱸᱰᱮ ᱠᱷᱚᱱ ᱜᱮ ᱱᱟᱦᱟᱜ ᱥᱮᱴᱮᱨᱚᱜ ᱟᱵᱚᱱ ᱡᱟᱦᱮᱨ ᱛᱷᱟᱱ ᱥᱮᱫ᱾ ᱟᱫᱚ ᱱᱚᱛᱮᱱᱤᱡ ᱯᱮᱲᱟ ᱱᱟᱦᱟᱜ ᱧᱟᱢ ᱠᱮᱫᱮᱭᱟ ᱛᱟᱞᱮ᱾ ᱟᱫᱚ ᱨᱚᱯᱚᱲ ᱨᱚᱯᱚᱲ ᱛᱮᱠᱤᱱ ᱧᱟᱯᱟᱢ ᱮᱱᱟ ᱯᱷᱳᱱ ᱛᱮᱜᱮ ᱱᱟᱦᱟᱜ᱾ ᱟᱨ ᱱᱚᱰᱮ ᱯᱩᱨᱟᱹ ᱠᱚ ᱥᱤᱨᱤᱭᱟᱞ ᱟᱠᱟᱱᱟ ᱱᱟᱦᱟᱜ ᱟᱹᱰᱤ ᱜᱟᱱ, ᱟᱹᱰᱤ ᱡᱤᱞᱤᱧ ᱜᱮᱭᱟ ᱠᱚ ᱱᱚᱛᱮ ᱫᱚ᱾ ᱟᱹᱰᱤ ᱡᱤᱞᱤᱧ ᱫᱷᱟᱹᱨᱤᱡ ᱜᱮ ᱢᱮᱱᱟᱜ ᱟᱠᱟᱫ ᱠᱚᱣᱟ᱾ ᱟᱨ ᱦᱟᱱᱛᱮ ᱦᱚᱸ ᱯᱳᱞ ᱢᱮᱱᱟᱜᱼᱟ ᱱᱟᱦᱟᱜ᱾ ᱛᱚ ᱧᱮᱞ ᱧᱚᱜ ᱠᱚᱣᱟ ᱵᱚᱱ᱾ ᱮᱛᱚᱦᱚᱵ ᱵᱚ ᱦᱤᱡᱩᱜ ᱠᱟᱱᱟ ᱥᱮ, ᱟᱫᱚ ᱚᱱᱟ ᱦᱤᱥᱟᱹᱵ ᱟᱵᱚ ᱦᱚᱸ ᱱᱚᱰᱮ ᱵᱟᱝ ᱵᱚ ᱵᱟᱲᱟᱭᱮᱫᱟ᱾ ᱟᱫᱚ ᱱᱟᱜ ᱱᱚᱰᱮ ᱜᱮ ᱱᱟᱜ ᱟᱵᱚᱣᱟᱜ ᱡᱟᱦᱮᱨ ᱛᱷᱟᱱ ᱫᱚ ᱱᱚᱜᱼᱚᱭ ᱱᱚᱰᱮ᱾ ᱟᱫᱚ ᱱᱚᱰᱮ ᱜᱮ ᱱᱟᱜ ᱟᱵᱚ ᱥᱤᱨᱟᱹ ᱞᱚᱵᱚ ᱵᱚᱸᱜᱟ ᱵᱩᱨᱩ ᱵᱟᱠᱷᱨᱟ ᱟᱹᱰᱤ ᱜᱟᱱ ᱠᱚ ᱵᱷᱤᱲ ᱟᱠᱟᱱᱟ᱾ ᱟᱨ ᱱᱤᱛᱚᱜ ᱥᱟᱣᱩᱱᱰ ᱪᱟᱹᱞᱩ ᱠᱟᱱᱟ, ᱵᱟᱭ ᱟᱸᱡᱚᱢ ᱠᱟᱱᱟ ᱚᱱᱠᱟ ᱫᱚ, ᱠᱚᱢ ᱜᱮ ᱟᱸᱡᱚᱢᱚᱜ ᱠᱟᱱᱟ᱾ ᱞᱟᱛᱟᱨ ᱥᱮᱫ ᱠᱟᱹᱡ ᱥᱮᱱ ᱧᱚᱜᱚᱜᱼᱟ᱾ ᱯᱮ ᱧᱮᱞ ᱠᱮᱫ ᱛᱟᱵᱚᱱᱟ ᱦᱟᱸᱜ ᱨᱟᱡᱽᱨᱟᱯᱟ ᱟᱵᱚ ᱡᱟᱦᱮᱨ ᱛᱷᱟᱱ᱾ ᱟᱫᱚ ᱚᱸᱰᱮ ᱠᱷᱚᱱ ᱱᱤᱛᱚᱜ ᱫᱚᱞᱤᱧ ᱟᱬᱜᱚ ᱤᱫᱤᱜ ᱠᱟᱱᱟ᱾ ᱟᱵᱚ ᱜᱟᱰᱟ ᱥᱮᱫ ᱠᱟᱹᱡ ᱵᱚ ᱥᱮᱱᱚᱜᱼᱟ, ᱚᱱᱛᱮ ᱦᱚᱸ ᱧᱮᱞ ᱧᱚᱜᱟ, ᱟᱹᱰᱤ ᱪᱮᱦᱨᱟ ᱜᱮ ᱧᱮᱞᱚᱜ ᱠᱟᱱᱟ᱾ ᱜᱟᱰᱟ ᱫᱚ ᱜᱟᱰᱟ ᱞᱮᱠᱟ ᱜᱮ ᱧᱮᱞᱚᱜ ᱠᱟᱱᱟ, ᱟᱨ ᱟᱹᱰᱤ ᱱᱚᱛᱮ ᱱᱟᱦᱟᱜ ᱧᱮᱞ ᱠᱟᱜ ᱫᱷᱤᱨᱤ ᱜᱮ ᱱᱟᱦᱟᱜ ᱮᱴᱟᱜ ᱞᱮᱠᱟᱱ ᱫᱷᱤᱨᱤ ᱠᱚ ᱢᱮᱱᱟᱜᱼᱟ᱾ ᱟᱵᱚ ᱫᱤᱥᱚᱢ ᱫᱚ ᱮᱴᱟᱜ ᱞᱮᱠᱟ ᱫᱷᱤᱨᱤ, ᱱᱚᱛᱮ ᱫᱚ ᱱᱟᱦᱟᱜ ᱯᱩᱸᱰᱟᱜ ᱟᱨ ᱪᱟᱹᱛᱨᱤ ᱞᱮᱠᱟᱱᱟᱜ ᱜᱮ ᱢᱮᱱᱟᱜ ᱟᱠᱟᱫ᱾ ᱟᱫᱚ ᱱᱚᱣᱟ ᱵᱟᱨᱭᱟ ᱜᱟᱰᱟ ᱫᱩᱞ ᱢᱤᱫ ᱟᱠᱟᱱᱟ᱾ ᱟᱫᱚ ᱚᱱᱟ ᱪᱮᱫ ᱜᱟᱰᱟ ᱠᱚᱪᱚ ᱱᱟᱦᱟᱜ ᱠᱚ ᱢᱮᱱ ᱠᱮᱜᱼᱟ, ᱟᱫᱚ ᱧᱩᱛᱩᱢ ᱫᱚ ᱵᱟᱹᱞᱤᱧ ᱩᱭᱦᱟᱹᱨ ᱫᱟᱲᱮᱭᱟᱫᱟ᱾ ᱟᱫᱚ ᱮᱱᱟᱝ ᱠᱚ ᱢᱮᱱ ᱟᱠᱟᱫ ᱜᱮᱭᱟ, ᱵᱟᱝᱠᱷᱟᱱ ᱫᱚ ᱱᱟᱦᱟᱜ ᱚᱞ ᱫᱚᱵᱚ ᱚᱞ ᱠᱟᱜᱼᱟ᱾ ᱱᱚᱝᱠᱟ ᱛᱮ ᱢᱤᱫᱴᱟᱝ ᱜᱟᱰᱟ ᱦᱮᱡ ᱟᱠᱟᱱᱟ ᱟᱨ ᱱᱚᱛᱮ ᱠᱷᱚᱱ ᱚᱱᱟᱴᱟᱜ ᱫᱚ ᱱᱟᱦᱟᱜ ᱫᱟᱢᱳᱫᱚᱨ ᱜᱟᱰᱟ ᱠᱟᱱᱟ, ᱱᱚᱛᱮ ᱠᱷᱚᱱ ᱡᱟᱦᱟᱸ ᱦᱮᱡ ᱟᱠᱟᱱᱟ᱾ ᱟᱨ ᱱᱚᱣᱟ ᱫᱚ ᱱᱟᱦᱟᱜ ᱪᱮᱫ ᱜᱟᱰᱟ ᱪᱚᱠᱚ ᱢᱮᱱ ᱠᱮᱜᱼᱟ᱾ ᱟᱠᱟᱫᱼᱟ ᱟᱨ ᱢᱤᱫᱴᱟᱝ ᱡᱟᱭᱜᱟ ᱚᱠᱟᱨᱮ ᱠᱩᱸᱰᱚ ᱢᱮᱱᱟᱜᱼᱟ, ᱚᱸᱰᱮ ᱫᱟᱜ ᱱᱟᱦᱟᱜ ᱟᱨᱮᱡᱚᱜ ᱠᱟᱱᱟ᱾ ᱟᱫᱚ ᱟᱨ ᱜᱟᱹᱭᱨᱟᱱ ᱞᱮᱠᱟᱛᱮ ᱱᱩᱭ ᱵᱚᱭᱦᱟ ᱛᱟᱞᱮ ᱱᱟᱦᱟᱜ ᱱᱚᱰᱮᱱᱤᱡ ᱠᱟᱱᱟᱭ, ᱟᱫᱚ ᱚᱸᱰᱮ ᱱᱟᱦᱟᱜ ᱤᱫᱤᱭᱮᱫ ᱞᱮᱭᱟ᱾ ᱟᱨ ᱵᱚᱭᱦᱟ, ᱧᱩᱛᱩᱢ ᱛᱟᱵᱤᱱ ᱠᱟᱹᱡ ᱞᱟᱹᱭ ᱧᱚᱜ ᱵᱤᱱ᱾ ᱟᱹᱞᱤᱧ ᱧᱩᱛᱩᱢ ᱫᱚ ᱢᱟᱱᱰᱩ ᱥᱚᱨᱮᱱ᱾ ᱢᱟᱱᱰᱩ ᱥᱚᱨᱮᱱ, ᱮᱱᱠᱷᱟᱱ ᱫᱚ ᱵᱚᱭᱦᱟ ᱟᱞᱟᱝ ᱱᱟᱦᱟᱜ᱾ ᱟᱵᱮᱱ ᱦᱚᱸ ᱥᱚᱨᱮᱱ? ᱦᱳᱭ, ᱦᱳᱭ᱾ ᱟᱪᱪᱷᱟ, ᱮᱱᱠᱷᱟᱱ ᱟᱹᱛᱩ ᱫᱚ ᱦᱟᱸᱜ? ᱜᱷᱟᱜᱽᱨᱤ᱾ ᱜᱷᱟᱜᱽᱨᱤ᱾ ᱟᱪᱪᱷᱟ, ᱱᱚᱰᱮ ᱢᱤᱫᱴᱟᱝ ᱥᱚᱨᱮᱱ ᱵᱚᱭᱦᱟᱭ ᱧᱟᱯᱟᱢ ᱮᱱᱟ ᱱᱟᱦᱟᱜ, ᱯᱟᱹᱨᱤᱥ ᱵᱚᱭᱦᱟ ᱜᱮ᱾ ᱟᱫᱚ ᱡᱟᱦᱳ, ᱥᱟᱺᱜᱤᱧ ᱫᱤᱥᱚᱢ ᱠᱷᱚᱱ ᱞᱮ ᱦᱮᱡ ᱟᱠᱟᱱᱟ, ᱟᱫᱚ ᱱᱟᱣᱟ ᱡᱟᱭᱜᱟ ᱠᱟᱱᱟ, ᱵᱟᱞᱮ ᱧᱮᱞ ᱟᱠᱟᱫᱼᱟ ᱱᱟᱦᱟᱜ᱾ ᱟᱫᱚ ᱚᱸᱰᱮ ᱱᱟᱦᱟᱜ ᱤᱫᱤᱭᱮᱫ ᱞᱮᱭᱟᱭ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱟᱵᱚ ᱫᱤᱥᱚᱢ ᱦᱚᱸ ᱡᱟᱦᱟᱸ ᱛᱤᱥ ᱠᱚ ᱥᱮᱱᱚᱜᱼᱟ, ᱟᱵᱚ ᱦᱚᱸ ᱚᱱᱠᱟ ᱜᱮ ᱟᱠᱚ ᱦᱚᱸᱵᱚ ᱟᱹᱭᱩᱨ ᱠᱚᱣᱟ᱾ ᱦᱳᱭ ᱛᱚ ᱵᱟᱠᱷᱟᱱ᱾ ᱦᱮᱸ᱾ ᱟᱫᱚ ᱱᱚᱜᱼᱚ ᱱᱚᱛᱮ ᱱᱟᱦᱟᱜ ᱢᱮᱱᱟᱜᱼᱟ, ᱚᱱᱛᱮ ᱮᱱᱟᱝ ᱢᱟᱧ ᱩᱫᱩᱜ ᱟᱫ ᱠᱚ ᱛᱟᱦᱮᱸᱫ, ᱱᱚᱛᱮ ᱢᱮᱱᱟᱜᱼᱟ᱾ ᱱᱚᱣᱟ ᱫᱚ ᱯᱩᱞ ᱪᱮᱛᱟᱱ ᱱᱟᱦᱟᱜ ᱞᱮ ᱛᱟᱲᱟᱢ ᱟᱠᱟᱫᱼᱟ᱾ ᱟᱫᱚ ᱦᱚᱸ, ᱚᱸᱰᱮ ᱵᱚ ᱥᱮᱴᱮᱨᱚᱜᱼᱟ, ᱚᱱᱟ ᱠᱩᱸᱰᱚ ᱱᱟᱦᱟᱜ ᱚᱠᱟ ᱞᱮᱠᱟ ᱢᱮᱱᱟᱜ ᱟᱠᱟᱫᱼᱟ, ᱚᱱᱟ ᱛᱤᱱᱟᱹᱜ ᱪᱮᱫ ᱞᱮᱠᱟ ᱞᱚᱞᱚ ᱫᱟᱜ ᱦᱮᱰᱮᱡᱚᱜᱼᱟ ᱠᱚ ᱢᱮᱱᱟ᱾ ᱟᱫᱚ ᱚᱱᱟ ᱥᱮᱫ ᱵᱚ ᱧᱮᱞ ᱟᱹᱜᱩᱭᱟ᱾ ᱱᱤᱛᱚᱜ ᱢᱟ ᱚᱱᱠᱟ ᱵᱟᱭ ᱟᱹᱭᱠᱟᱹᱜᱼᱟ, ᱮᱱᱨᱮᱦᱚᱸ ᱧᱮᱞ ᱞᱮᱠᱷᱟᱱ ᱵᱟᱲᱟᱭᱚᱜ ᱜᱮᱭᱟ ᱱᱟᱦᱟᱜ ᱯᱟᱞᱮᱱ᱾ ᱧᱮᱞ ᱠᱟᱜ ᱨᱮᱦᱚᱸ ᱧᱮᱞ ᱟᱹᱜᱩ ᱠᱟᱜ, ᱟᱨ ᱢᱤᱫ ᱫᱤᱱ ᱠᱚ ᱦᱤᱡᱩᱜ ᱠᱷᱟᱱ ᱯᱟᱪᱮ ᱥᱮᱛᱟᱜ ᱨᱮᱵᱚ ᱥᱮᱴᱮᱨ ᱫᱟᱲᱮᱭᱟᱜ ᱠᱷᱟᱱ ᱵᱚ ᱦᱤᱨᱤ ᱟᱹᱜᱩ ᱫᱟᱲᱮᱭᱟᱜᱼᱟ᱾ ᱟᱨ ᱱᱚᱣᱟ ᱠᱚᱫᱚ ᱡᱚᱛᱚ ᱜᱟᱹᱰᱤ ᱠᱚ ᱱᱟᱦᱟᱜ ᱦᱮᱡ ᱟᱠᱟᱱᱟ, ᱟᱵᱚ ᱠᱚ ᱜᱮᱠᱚ ᱥᱮᱴᱮᱨ ᱟᱠᱟᱱᱟ ᱱᱚᱣᱟ ᱠᱚᱨᱮ ᱫᱚ᱾ ᱟᱨ ᱡᱟᱦᱟᱸ ᱜᱮ ᱠᱚ ᱦᱮᱡ ᱟᱠᱟᱱᱟ ᱱᱟᱦᱟᱜ, ᱡᱟᱦᱟᱸ ᱠᱚ ᱧᱮᱞᱚᱜ ᱠᱟᱱᱟ, ᱥᱟᱱᱟᱢ ᱠᱚ ᱟᱵᱚ ᱥᱟᱱᱛᱟᱲ ᱵᱚᱭᱦᱟ ᱠᱚ ᱠᱚ ᱥᱮᱴᱮᱨ ᱟᱠᱟᱱᱟ᱾ ᱟᱨ ᱱᱚᱣᱟ ᱡᱟᱭᱜᱟ ᱠᱚ ᱧᱮᱞ ᱤᱫᱤᱭᱮᱫᱼᱟ᱾ ᱟᱨ ᱟᱹᱰᱤᱜᱟᱱ ᱠᱚ ᱯᱮᱨᱮᱡ ᱟᱠᱟᱱᱟ ᱚᱸᱰᱮ ᱫᱚ᱾ ᱱᱤᱛᱚᱜ ᱫᱚ ᱱᱟᱦᱟᱜ ᱥᱮᱴᱮᱨ ᱜᱚᱫ ᱠᱟᱱᱟᱞᱮ ᱚᱱᱟ ᱡᱟᱭᱜᱟ᱾ ᱟᱨ ᱱᱚᱜᱼᱚ ᱱᱚᱝᱠᱟᱛᱮ ᱢᱮᱱᱟᱜ ᱟᱠᱟᱫᱼᱟ᱾ ᱟᱨ ᱱᱩᱠᱩ ᱦᱚᱸᱠᱚ ᱦᱤᱡᱩᱜ ᱵᱟᱲᱟ ᱟᱠᱟᱱ ᱜᱮᱭᱟ ᱱᱟᱦᱟᱜ᱾ ᱱᱚᱰᱮ ᱦᱮᱰᱮᱡ, ᱚᱱᱮ ᱱᱟᱦᱟᱜ ᱦᱮᱰᱮᱡᱚᱜ ᱠᱟᱱᱟ, ᱩᱨᱩᱢᱚᱜ ᱠᱟᱱᱟ ᱪᱮ ᱵᱟᱭ ᱩᱨᱩᱢᱚᱜ ᱠᱟᱱᱟ, ᱛᱟᱵᱚᱱ ᱩᱫᱩᱜ ᱟᱵᱚᱱᱟ᱾ ᱚᱱᱮ ᱠᱚ ᱩᱨᱩᱢᱚᱜ ᱠᱟᱱ ᱜᱮᱭᱟ, ᱚᱱᱮ ᱠᱚ ᱪᱤᱞᱤ ᱦᱚᱸ ᱵᱟᱹᱱᱩᱜ ᱠᱚᱣᱟ, ᱮᱱᱨᱮᱦᱚᱸ ᱜᱮ ᱚᱸᱰᱮ ᱫᱚ ᱦᱮᱰᱮᱡᱚᱜ ᱠᱟᱱᱟ, ᱡᱟᱦᱟᱱᱟᱜ ᱵᱷᱩᱨᱠᱟᱹᱜ ᱠᱟᱱᱟ ᱵᱚ ᱢᱮᱱᱮᱜᱼᱟ᱾ ᱟᱵᱚ ᱡᱟᱦᱟᱸ ᱞᱮᱠᱟ ᱞᱟᱛᱟᱨ ᱨᱮ ᱪᱤᱞᱤ ᱢᱮᱱᱟᱜ ᱟᱠᱟᱫ ᱞᱮᱠᱟ ᱚᱱᱟ ᱫᱚ ᱨᱟᱠᱟᱵ ᱠᱟᱱᱟ, ᱯᱩᱨᱪᱷᱟᱹ ᱜᱮᱭᱟ᱾ ᱵᱷᱤᱛᱤᱨ ᱦᱚᱸᱯᱮ ᱧᱮᱞ ᱫᱟᱲᱮᱭᱟᱜ ᱠᱟᱱ ᱜᱮᱭᱟ, ᱫᱷᱤᱨᱤ ᱠᱚ ᱧᱮᱞᱚᱜ ᱠᱟᱱᱟ᱾ ᱟᱫᱚ ᱱᱚᱜᱼᱚ ᱱᱟ ᱜᱮ ᱱᱟᱦᱟᱜ᱾ ᱚᱱᱟ ᱦᱮᱰᱮᱡ ᱠᱩᱸᱰᱚ᱾ ᱵᱟᱹᱱᱩᱜᱼᱟ, ᱞᱚᱞᱚ ᱵᱟᱹᱱᱩᱜᱼᱟ᱾ ᱦᱳᱭ, ᱠᱚ ᱢᱮᱱᱟᱜᱼᱟ᱾ ᱟᱨ ᱞᱚᱞᱚ ᱢᱮᱱᱟᱜ ᱠᱚ ᱢᱮᱱᱮᱫᱼᱟ ᱱᱟᱦᱟᱜ, ᱡᱟᱦᱟᱸᱭ ᱠᱚ ᱟᱹᱨᱩᱵᱚᱜ ᱠᱟᱱᱟ, ᱤᱧ ᱦᱚᱸ ᱵᱟᱹᱧ ᱟᱹᱨᱩᱵ ᱟᱠᱟᱱᱟ᱾ ᱟᱫᱚ ᱱᱚᱰᱮ ᱨᱮᱭᱟᱲᱚᱜ ᱠᱷᱟᱱ ᱡᱟᱦᱟᱱᱟᱜ ᱟᱡᱟᱨ ᱠᱚ ᱪᱟᱵᱟᱜᱼᱟ ᱢᱮᱱᱛᱮ ᱯᱟᱹᱛᱭᱟᱹᱣ ᱢᱮᱱᱟᱜ ᱟᱠᱟᱫᱼᱟ᱾ ᱦᱮᱸ, ᱵᱚᱸᱜᱟ ᱵᱩᱨᱩᱣᱟᱜ ᱟᱵᱚᱣᱟᱜ ᱱᱚᱣᱟ ᱦᱚᱸ ᱵᱚᱸᱜᱟ ᱵᱩᱨᱩ ᱠᱚᱣᱟᱜ ᱡᱟᱭᱜᱟ ᱠᱟᱱ ᱜᱮᱭᱟ᱾ ᱱᱤᱛᱚᱜ ᱦᱟᱹᱵᱤᱡ ᱜᱟᱱ 3ᱴᱟ ᱵᱟᱡᱟᱣᱮᱱ ᱜᱮᱭᱟ, 3:30 ᱜᱟᱱ, ᱮᱱᱨᱮᱦᱚᱸ ᱞᱚᱞᱚ ᱵᱩᱡᱷᱟᱹᱜ ᱠᱟᱱᱟ᱾ ᱮᱱᱠᱷᱟᱱ ᱫᱚ ᱚᱱᱟ ᱫᱚ ᱤᱱᱟᱹᱜ ᱨᱮᱜᱮ ᱵᱟᱲᱟᱭ ᱢᱟ ᱛᱟᱵᱚᱱ᱾ ᱟᱹᱰᱤᱜᱟᱱ ᱛᱟᱵᱚᱱ ᱡᱮᱞᱮᱧ ᱮᱱᱟ ᱵᱷᱤᱰᱤᱭᱳ ᱠᱚᱫᱚ ᱱᱟᱦᱟᱜ᱾ ᱟᱨ ᱛᱮᱦᱮᱧᱟᱜ ᱵᱷᱤᱰᱤᱭᱳ ᱠᱚᱫᱚ ᱱᱚᱰᱮ ᱠᱷᱚᱱ ᱵᱚ ᱠᱮᱪᱮᱫ ᱤᱫᱤᱭᱟ᱾ ᱟᱨ ᱪᱮᱫ ᱞᱮᱠᱟ ᱯᱮ ᱟᱹᱭᱠᱟᱹᱣ ᱠᱮᱜᱼᱟ ᱛᱟᱵᱚᱱ ᱱᱟᱦᱟᱜ ᱠᱚᱢᱮᱱᱴ ᱟᱛᱮᱱ ᱵᱟᱲᱟᱭ ᱥᱟᱱᱟᱢ ᱠᱚ ᱟᱸᱡᱚᱢ ᱦᱚᱪᱚᱧ ᱢᱟ᱾ ᱟᱨ ᱪᱮᱫ ᱞᱮᱠᱟ ᱯᱮ ᱟᱹᱭᱠᱟᱹᱣ ᱠᱮᱜᱼᱟ ᱚᱱᱟ ᱵᱷᱤᱰᱤᱭᱳ᱾ ᱟᱨ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱵᱚ ᱠᱮᱪᱮᱫᱟ᱾ ᱥᱟᱱᱟᱢ ᱠᱚ ᱤᱧ ᱥᱮᱫ ᱠᱷᱚᱱ ᱡᱚᱦᱟᱨ᱾